ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱚᱨᱡᱮᱱᱴ ᱵᱮᱥᱤᱥ ᱛᱮ ᱱᱚᱣᱟ ᱵᱷᱤᱰᱤᱭᱳ ᱫᱚ ᱵᱮᱱᱟᱣ ᱦᱩᱭᱩᱜ ᱠᱟᱱᱟ᱾ ᱚᱨᱡᱮᱱᱴ ᱫᱚ ᱱᱚᱣᱟ ᱠᱟᱱᱟ, ᱛᱮᱦᱮᱧᱚᱜ ᱛᱟᱨᱟᱥᱤᱧ ᱵᱮᱲᱟ, ᱛᱟᱨᱟᱥᱤᱧ ᱚᱱᱠᱟ ᱦᱟᱸᱜ ᱤᱱᱟᱹ 3:30ᱴᱟ, 4ᱴᱟ ᱠᱚ ᱥᱮᱫᱟᱜ ᱜᱷᱚᱴᱚᱱᱟᱧ ᱞᱟᱹᱭᱮᱜᱼᱟ᱾ ᱢᱟᱱᱮ ᱵᱟᱹᱨᱯᱟᱫᱟ ᱮᱨᱤᱭᱟ ᱨᱮ ᱱᱚᱝᱠᱟᱭ ᱦᱚᱭ ᱠᱮᱜᱼᱟᱭ, ᱚᱱᱟ ᱥᱟᱞᱟᱜ ᱛᱮ ᱴᱟᱴᱠᱟᱭ ᱫᱟᱜ ᱠᱮᱜᱼᱟᱭ᱾ ᱢᱟᱱᱮ ᱩᱭᱦᱟᱹᱨ ᱵᱟᱝ ᱛᱟᱦᱮᱸ ᱠᱟᱱᱟ ᱴᱟᱴᱠᱟ ᱜᱮ ᱦᱤᱡᱩᱜᱼᱟ᱾ ᱟᱫᱚ ᱵᱟᱹᱨᱯᱟᱫᱟ ᱮᱨᱤᱭᱟ ᱨᱮ ᱡᱟᱦᱟᱸ ᱞᱮᱠᱟ ᱦᱟᱸᱜ ᱮ ᱫᱟᱜ ᱠᱮᱜᱼᱟᱭ, ᱡᱟᱦᱟᱸ ᱞᱮᱠᱟᱭ ᱦᱚᱭ ᱠᱮᱜᱼᱟᱭ, ᱚᱱᱟ ᱫᱚ ᱦᱟᱸᱜ ᱤᱱᱠᱟᱹ ᱱᱚᱨᱢᱟᱞ ᱫᱷᱟᱨᱟ ᱛᱟᱦᱮᱸ ᱠᱟᱱᱟ᱾ ᱤᱧ ᱦᱚᱸ ᱵᱟᱹᱨᱯᱟᱫᱟ ᱨᱮᱜᱮᱧ ᱛᱟᱦᱮᱸ ᱠᱟᱱᱟ᱾ ᱢᱮᱱᱠᱷᱟᱱ ᱵᱷᱚᱸᱡᱽ ᱫᱤᱥᱚᱢ ᱨᱮᱱᱟᱜ ᱜᱮ ᱠᱚᱨᱚᱧᱡᱤᱭᱟᱹ ᱥᱮᱫ ᱨᱮ ᱱᱚᱝᱠᱟᱱ ᱦᱚᱭ ᱵᱟᱹᱨᱰᱩ ᱥᱮᱴᱮᱨᱮᱱᱟ, ᱛᱮᱦᱮᱧᱟᱜ ᱠᱟᱛᱷᱟ ᱜᱮ, ᱢᱟᱱᱮ ᱟᱹᱰᱤ ᱫᱩᱠ ᱨᱮᱱᱟᱜ ᱠᱟᱛᱷᱟ, ᱢᱟᱱᱮ ᱚᱴᱳ ᱠᱚᱭ ᱚᱴᱟᱝ ᱤᱫᱤ ᱠᱟᱜᱼᱟᱭ᱾ ᱡᱚ ᱦᱚᱨ ᱛᱮ ᱪᱟᱞᱟᱜ ᱚᱴᱳ ᱜᱟᱹᱰᱤ ᱚᱴᱟᱝ ᱤᱫᱤ ᱠᱟᱜ ᱛᱮ ᱮᱴᱟᱜ ᱥᱮᱫ ᱨᱮ ᱢᱟᱱᱮ ᱪᱟᱯᱟᱫ ᱜᱤᱰᱤ ᱠᱟᱜᱼᱟᱭ᱾ ᱟᱨ ᱦᱚᱲ ᱠᱚ ᱱᱩᱠᱩ ᱡᱚ ᱛᱟᱲᱟᱢ ᱛᱮᱠᱚ ᱪᱟᱞᱟᱜ ᱠᱟᱱ ᱛᱟᱦᱮᱸᱫ ᱫᱚ, ᱴᱟᱴᱠᱟ ᱟᱵᱚ ᱪᱮᱫ ᱢᱤᱫᱴᱮᱱ ᱦᱚᱭ ᱵᱟᱹᱨᱰᱩ ᱢᱟ ᱴᱟᱴᱠᱟ ᱜᱮ ᱦᱤᱡᱩᱜᱼᱟ, ᱡᱮ ᱩᱱᱤ ᱢᱟ ᱞᱟᱹᱭ ᱠᱟᱛᱮ ᱵᱟᱭ ᱦᱤᱡᱩᱜᱼᱟ, ᱱᱤᱛᱚᱜ ᱦᱤᱡᱩᱜᱼᱟ, ᱴᱟᱴᱠᱟ ᱜᱮ ᱦᱟᱸᱜ ᱮ ᱦᱩᱰᱩᱨ ᱵᱤᱡᱽᱞᱤ ᱠᱮᱜᱼᱟ, ᱚᱱᱟ ᱥᱟᱞᱟᱜ ᱛᱮ ᱥᱟᱭ ᱢᱟᱹᱨᱤ ᱥᱮᱴᱮᱨᱚᱜᱼᱟ, ᱦᱚᱭ ᱤᱫᱤᱭᱟᱭ᱾ ᱟᱯᱱᱟᱨᱟᱜ ᱩᱭᱦᱟᱹᱨ ᱵᱟᱝ ᱛᱟᱦᱮᱸ ᱠᱚᱜᱼᱟ ᱩᱱᱟᱹᱜ ᱡᱳᱨ ᱦᱤᱡᱩᱜᱼᱟ ᱢᱮᱱᱛᱮ᱾ ᱟᱫᱚ ᱦᱚᱲ ᱠᱚᱦᱚᱸ ᱠᱚ ᱚᱴᱟᱝ ᱤᱫᱤᱭᱮᱱᱟ, ᱚᱱᱟ ᱦᱚᱭ ᱵᱟᱹᱨᱰᱩ ᱛᱮᱜᱮ ᱚᱴᱟᱝ ᱤᱫᱤ ᱠᱮᱫ ᱠᱚᱛᱮ ᱦᱟᱱᱛᱮ ᱱᱟᱛᱮ ᱨᱮ ᱛᱟᱣᱟᱜ ᱠᱮᱫ ᱠᱚᱣᱟᱭ᱾ ᱟᱹᱰᱤ ᱜᱟᱱ ᱫᱚ ᱦᱟᱸᱜ ᱠᱚ ᱥᱤᱨᱤᱭᱟᱥ ᱪᱟᱵᱟ ᱟᱠᱟᱱᱟ, ᱠᱤᱪᱷᱩ ᱜᱟᱱ ᱠᱚ ᱥᱤᱨᱤᱭᱟᱥ ᱟᱠᱟᱱᱟ, ᱠᱤᱪᱷᱩ ᱜᱟᱱ ᱫᱚᱠᱚ ᱡᱚᱠᱷᱚᱢ ᱵᱟᱲᱟ ᱟᱠᱟᱱᱟ, ᱟᱨ ᱠᱤᱪᱷᱩ ᱜᱟᱱ ᱫᱚ ᱚᱱᱟ ᱢᱟᱫ ᱡᱷᱟᱲ ᱠᱚ ᱡᱟᱦᱟᱸ ᱠᱚ ᱞᱟᱹᱣᱴᱟᱹᱣ ᱟᱠᱟᱱᱟ, ᱫᱟᱨᱮ ᱠᱚ ᱡᱟᱦᱟᱸ ᱠᱚ ᱞᱟᱹᱣᱴᱟᱹᱣ ᱟᱠᱟᱱᱟ, ᱚᱱᱟ ᱠᱚᱛᱮ ᱦᱚᱸᱠᱚ ᱛᱮᱱ ᱮᱱᱟ᱾ ᱟᱹᱰᱤ ᱫᱩᱠ ᱜᱷᱚᱴᱚᱱᱟ ᱠᱟᱱᱟ᱾ ᱟᱫᱚ ᱱᱚᱣᱟ ᱵᱷᱤᱰᱤᱭᱳ ᱢᱟᱫᱽᱫᱷᱚᱢ ᱛᱮ ᱱᱟᱥᱮᱱᱟᱜ ᱦᱟᱸᱜ ᱱᱚᱣᱟ ᱞᱟᱹᱞᱟᱹᱭ ᱥᱟᱱᱟᱧ ᱠᱟᱱᱟ, ᱡᱩᱫᱤ ᱵᱟᱭᱪᱟᱱᱥ ᱦᱚᱭ ᱵᱟᱹᱨᱰᱩ ᱱᱤᱛᱟᱜ ᱥᱚᱢᱚᱭ ᱨᱮ, ᱚᱱᱟ ᱫᱟᱜ ᱫᱤᱱᱟᱜ ᱫᱚ ᱵᱟᱹᱧ ᱞᱟᱹᱭᱮᱫᱼᱟ, ᱱᱤᱛᱟᱜ ᱡᱟᱦᱟᱸ ᱵᱚᱱ ᱢᱮᱛᱟᱜ ᱠᱟᱱᱟ ᱚᱫᱤᱱᱤᱭᱟ ᱵᱚᱨᱥᱟ ᱵᱚᱱ ᱢᱮᱛᱟᱜ ᱠᱟᱱᱟ, ᱠᱟᱲᱚ ᱵᱳᱭᱥᱟᱠᱷᱤ ᱵᱚᱱ ᱢᱮᱛᱟᱜ ᱠᱟᱱᱟ ᱫᱤᱠᱩ ᱠᱚᱛᱮ, ᱱᱚᱜᱼᱚᱭ ᱡᱮ ᱴᱟᱴᱠᱟ ᱜᱮ ᱦᱤᱡᱩᱜ ᱠᱟᱱ ᱫᱚ ᱱᱚᱣᱟ ᱵᱟᱹᱭᱥᱟᱹᱠᱷ ᱵᱚᱸᱜᱟ ᱨᱮᱱᱟᱜ ᱱᱚᱜᱼᱚᱭ ᱡᱮ ᱦᱚᱭ ᱵᱟᱹᱨᱰᱩ, ᱟᱹᱰᱤ ᱰᱮᱧᱡᱟᱨ ᱜᱮᱭᱟ᱾ ᱱᱚᱣᱟ ᱫᱚ ᱠᱟᱹᱴᱤᱡ ᱥᱟᱵᱫᱷᱟᱱ ᱵᱚᱱ ᱛᱟᱦᱮᱱᱟ, ᱟᱹᱰᱤ ᱰᱮᱧᱡᱟᱨᱟ᱾ ᱡᱩᱫᱤ ᱵᱟᱭᱪᱟᱱᱥ ᱚᱱᱠᱟ ᱦᱩᱰᱩᱨ ᱵᱤᱡᱽᱞᱤ ᱢᱟᱨᱟᱭ ᱟᱭ ᱟᱨ ᱵᱟᱝ ᱫᱟᱜ ᱠᱚ ᱱᱟᱥᱮᱱᱟᱜ ᱵᱚᱱ ᱴᱷᱤᱠᱟᱹᱭᱮᱜᱼᱟ, ᱦᱚᱭ ᱠᱚ ᱦᱤᱡᱩᱜ ᱠᱟᱱᱟ, ᱛᱚᱵᱮ ᱫᱚ ᱫᱟᱭᱟ ᱠᱟᱛᱮ ᱟᱵᱚ ᱥᱩᱨ ᱠᱚᱨᱮ ᱡᱩᱫᱤ ᱵᱤᱞᱰᱤᱝ ᱚᱲᱟᱜ ᱠᱚ ᱛᱟᱦᱮᱱᱟ, ᱚᱱᱟ ᱵᱤᱞᱰᱤᱝ ᱚᱲᱟᱜ ᱥᱩᱨ ᱵᱚᱱ ᱥᱮᱱᱚᱜᱼᱟ᱾ ᱫᱚᱠᱟᱱ ᱚᱲᱟᱜ ᱠᱚᱦᱚᱸ ᱛᱟᱦᱮᱱ ᱜᱮᱭᱟ, ᱵᱤᱞᱰᱤᱝ ᱚᱲᱟᱜ, ᱚᱱᱟ ᱥᱩᱨ ᱠᱚᱨᱮ ᱵᱚᱱ ᱛᱟᱦᱮᱱᱟ, ᱚᱱᱟ ᱢᱤᱫ ᱥᱮᱱᱛᱮ ᱚᱱᱟ ᱫᱚ ᱥᱮᱯ᱾ ᱵᱟᱠᱷᱟᱡ ᱚᱲᱟᱜ ᱠᱚᱨᱮ ᱡᱩᱫᱤ ᱢᱮᱱᱟᱜ ᱵᱚᱱᱟ, ᱤᱱᱫᱤᱨᱟ ᱟᱵᱟᱥ ᱠᱚᱵᱚᱱ ᱧᱟᱢ ᱠᱟᱜᱼᱟ, ᱚᱱᱟ ᱤᱱᱫᱤᱨᱟ ᱟᱵᱟᱥ ᱠᱚᱨᱮ ᱵᱚᱱ ᱛᱟᱦᱮᱱᱟ, ᱚᱱᱟ ᱠᱚᱦᱚᱸ ᱴᱷᱤᱠ ᱜᱮᱭᱟ ᱢᱤᱫ ᱥᱮᱱᱛᱮ᱾ ᱟᱨ ᱡᱩᱫᱤ ᱱᱚᱜᱼᱚ ᱱᱟ ᱵᱩᱥᱩᱵ ᱚᱲᱟᱜ ᱠᱚᱨᱮ ᱠᱤᱝᱵᱟ ᱮᱡᱵᱮᱥᱴᱚᱨ ᱚᱲᱟᱜ ᱠᱚᱨᱮ ᱡᱩᱫᱤ ᱵᱚᱱ ᱛᱟᱦᱮᱱᱟ, ᱦᱟᱱᱟ ᱫᱷᱟᱣᱟᱜ ᱠᱟᱛᱷᱟ ᱵᱚᱱ ᱩᱭᱦᱟᱹᱨᱮᱜᱼᱟ, ᱱᱚᱝᱠᱟᱱ ᱴᱟᱭᱤᱢ ᱨᱮᱜᱮ ᱪᱮᱫ ᱪᱤᱠᱟᱹ ᱞᱮᱱᱟ ᱵᱤᱥᱚᱭ ᱮᱨᱤᱭᱟ ᱨᱮ, ᱴᱟᱴᱠᱟ ᱜᱮ ᱚᱱᱟ ᱟᱹᱛᱩ ᱨᱮ ᱡᱟᱦᱟᱸ ᱛᱤᱱᱟᱹᱜ ᱜᱮ ᱮᱡᱵᱮᱥᱴᱟᱨ ᱚᱲᱟᱜ ᱛᱟᱦᱮᱸ ᱠᱟᱱᱟ, ᱴᱟᱭᱤᱞ ᱚᱲᱟᱜ ᱛᱟᱦᱮᱸ ᱠᱟᱱᱟ, ᱟᱨᱮᱞ ᱛᱮ ᱯᱩᱨᱟᱹ ᱪᱷᱤᱱ ᱪᱷᱚᱛᱚᱨ ᱪᱟᱵᱟ ᱞᱮᱱᱟ᱾ ᱦᱚᱲ ᱚᱱᱟ ᱯᱚᱞᱚᱝ ᱠᱚ ᱞᱟᱛᱟᱨ ᱠᱚᱨᱮ ᱠᱚ ᱩᱠᱩ ᱞᱮᱱᱟ ᱵᱚᱛᱚᱨ ᱛᱮ᱾ ᱵᱚᱦᱚᱜ ᱠᱚᱨᱮ ᱧᱩᱨᱟᱜ ᱠᱚᱣᱟ ᱱᱮ ᱛᱟᱞᱟ ᱠᱤᱞᱳ, 1 ᱠᱤᱞᱳ ᱚᱱᱟ ᱟᱨᱮᱞ᱾ ᱵᱚᱦᱚᱜ ᱵᱟᱝ ᱯᱚᱥᱟᱜᱚᱜᱼᱟ? ᱜᱟᱹᱰᱤ ᱢᱚᱴᱚᱨ ᱯᱩᱨᱟᱹ ᱪᱚᱠᱲᱮ ᱪᱟᱵᱟᱭᱮᱱᱟ ᱟᱨᱮᱞ ᱧᱩᱨ ᱛᱮᱜᱮ᱾ ᱢᱟᱱᱮ ᱱᱮᱛᱟᱨᱟᱜ ᱫᱚ ᱟᱹᱰᱤ ᱰᱮᱧᱡᱟᱨᱟ, ᱚᱱᱟ ᱠᱷᱟᱹᱛᱤᱨ ᱟᱹᱰᱤ ᱥᱟᱵᱫᱷᱟᱱ ᱵᱚᱱ ᱛᱟᱦᱮᱱᱟ᱾ ᱦᱚᱭ ᱵᱟᱹᱨᱰᱩ ᱦᱤᱡᱩᱜ ᱠᱷᱟᱱ ᱜᱮ ᱥᱮᱯ ᱯᱞᱮᱥ ᱛᱮᱵᱚᱱ ᱥᱮᱱᱚᱜ ᱢᱟ, ᱡᱟᱦᱟᱸ ᱨᱮᱵᱚᱱ ᱵᱷᱟᱹᱵᱤᱭᱮᱜᱼᱟ ᱱᱚᱸᱰᱮ ᱫᱚ ᱥᱮᱯ ᱜᱮᱭᱟ, ᱵᱤᱞᱰᱤᱝ ᱚᱲᱟᱜ ᱞᱮᱠᱟᱱᱟᱜ᱾ ᱟᱨ ᱡᱩᱫᱤ ᱦᱚᱨ ᱛᱮᱵᱚᱱ ᱛᱟᱲᱟᱢᱮᱫ ᱜᱮᱭᱟ, ᱜᱟᱹᱰᱤ ᱵᱚᱱ ᱪᱟᱹᱞᱩᱭᱮᱫ ᱠᱷᱟᱱ ᱵᱚᱱ ᱪᱟᱹᱞᱩᱭᱮᱫ ᱜᱮᱭᱟ, ᱛᱚᱵᱮ ᱫᱚ ᱜᱟᱹᱰᱤ ᱢᱮᱥᱟᱭ ᱚᱴᱟᱝ ᱤᱫᱤ ᱵᱚᱱᱟ᱾ ᱯᱩᱨᱟᱹ ᱵᱷᱚᱸᱡᱽ ᱫᱤᱥᱚᱢ ᱨᱮ ᱯᱩᱨᱟᱹ ᱱᱚᱣᱟ ᱪᱤᱛᱟᱹᱨ ᱥᱮᱴᱮᱨ ᱟᱠᱟᱱᱟ᱾ ᱤᱧ ᱱᱚᱰᱮᱧ ᱧᱮᱞ ᱦᱚᱪᱚᱭᱮᱫ ᱯᱮᱭᱟ, ᱱᱚᱣᱟ ᱵᱷᱤᱰᱤᱭᱳ ᱨᱮᱧ ᱧᱮᱞ ᱦᱚᱪᱚᱭᱮᱫ ᱯᱮ ᱛᱟᱵᱚᱱᱟ᱾ ᱟᱫᱚ ᱡᱚᱛᱚ ᱵᱷᱤᱰᱤᱭᱳ, ᱢᱟᱱᱮ ᱡᱚᱛᱚ ᱯᱷᱩᱴᱮᱡᱽ ᱫᱚ ᱦᱟᱸᱜ ᱵᱟᱹᱧ ᱫᱮᱠᱷᱟᱣ ᱟᱯᱮ ᱠᱟᱱ ᱛᱟᱵᱚᱱᱟ, ᱠᱤᱪᱷᱩ ᱠᱤᱪᱷᱩᱧ ᱫᱮᱠᱷᱟᱣ ᱟᱯᱮ ᱠᱟᱱ ᱛᱟᱵᱚᱱᱟ᱾ ᱧᱮᱞ ᱛᱟᱵᱚᱱ ᱯᱮ ᱛᱤᱱᱟᱹᱜ ᱫᱩᱠ, ᱛᱤᱱᱟᱹᱜ ᱦᱟᱦᱟᱲᱟ ᱵᱩᱡᱷᱟᱹᱜ ᱠᱟᱱᱟ ᱱᱚᱣᱟ ᱪᱤᱛᱟᱹᱨ ᱠᱚ ᱧᱮᱞᱛᱮ᱾ ᱚᱴᱳᱭ ᱞᱟᱹᱣᱴᱟᱹᱣ ᱠᱟᱜᱼᱟᱭ, ᱦᱚᱲ ᱦᱟᱱᱛᱮ ᱱᱟᱛᱮ ᱨᱮᱠᱚ ᱧᱩᱨ ᱟᱠᱟᱱᱟ᱾ ᱧᱮᱧᱮᱞ ᱦᱚᱲ ᱢᱟᱱᱮ ᱫᱟᱜ ᱠᱚ ᱟᱹᱥᱩᱲ ᱠᱟᱛᱮᱫ, ᱦᱚᱭ ᱵᱟᱹᱨᱰᱩ ᱠᱚ ᱠᱚᱢ ᱧᱚᱜ ᱠᱟᱛᱮᱫ ᱧᱮᱧᱮᱞ ᱦᱚᱲ ᱠᱚ ᱦᱮᱡ ᱟᱠᱟᱱᱟ᱾ ᱤᱱᱟᱹᱜ ᱛᱮ ᱱᱩᱠᱩᱣᱟᱜ ᱚᱵᱚᱥᱛᱟ ᱪᱮᱫ ᱪᱤᱠᱟᱹ ᱟᱠᱟᱱᱟ? ᱦᱟᱱᱮ ᱦᱟᱱᱛᱮ ᱨᱮ ᱢᱤᱫᱴᱟᱝ ᱮ ᱧᱩᱨ ᱟᱠᱟᱱᱟᱭ, ᱱᱟᱛᱮ ᱨᱮ ᱢᱤᱫᱴᱟᱝ ᱮ ᱧᱩᱨ ᱟᱠᱟᱱᱟᱭ, ᱫᱟᱨᱮ ᱠᱚᱛᱮ ᱛᱮᱱ ᱟᱠᱟᱱᱟ ᱠᱚ ᱠᱤᱪᱷᱩ᱾ ᱢᱟᱱᱮ ᱵᱷᱟᱹᱵᱤ ᱛᱟᱵᱚᱱ ᱯᱮ ᱚᱠᱟ ᱞᱮᱠᱟ ᱥᱤᱪᱩᱭᱮᱥᱚᱱ ᱦᱩᱭ ᱟᱠᱟᱱᱟ ᱤᱱᱟᱹ ᱚᱠᱛᱚ ᱨᱮ᱾ ᱚᱱᱟ ᱠᱷᱟᱹᱛᱤᱨ ᱪᱮᱫ ᱦᱚᱸ ᱜᱮᱨᱮᱱᱴᱤ ᱵᱟᱹᱱᱩᱜ ᱠᱟᱜᱼᱟ᱾ ᱱᱮᱛᱟᱨᱟᱜ ᱦᱚᱭ ᱵᱟᱹᱨᱰᱩ ᱡᱟᱦᱟᱸ ᱠᱚ ᱦᱤᱡᱩᱜ ᱠᱟᱱᱟ ᱱᱮᱛᱟᱨ ᱱᱚᱣᱟ ᱥᱤᱡᱤᱱ ᱨᱮ, ᱥᱤᱛᱩᱝ ᱫᱤᱱ ᱡᱟᱦᱟᱸ, ᱚᱱᱟ ᱠᱚᱫᱚ ᱟᱹᱰᱤ ᱴᱟᱴᱠᱟ ᱦᱤᱡᱩᱜᱼᱟ, ᱪᱮᱫ ᱦᱚᱸ ᱵᱟᱵᱚᱱ ᱴᱷᱤᱠᱟᱹ ᱫᱟᱲᱮᱭᱟᱜᱼᱟ᱾ ᱚᱱᱟ ᱠᱷᱟᱹᱛᱤᱨ ᱟᱯᱱᱟᱨᱟᱜ ᱡᱤᱣᱤ ᱵᱟᱧᱪᱟᱣ ᱱᱤᱦᱟᱹᱛᱤ ᱫᱚᱨᱠᱟᱨ ᱠᱟᱱᱟ᱾ ᱥᱮᱯ ᱯᱞᱮᱥ ᱵᱚᱱ ᱥᱮᱱᱚᱜ ᱢᱟ, ᱟᱨ ᱡᱮᱛᱮ ᱢᱟᱨᱟᱝ ᱠᱟᱹᱢᱤ ᱛᱟᱦᱮᱱ ᱨᱮᱦᱚᱸ ᱱᱚᱝᱠᱟᱱ ᱚᱠᱛᱚ ᱨᱮᱫᱚ ᱵᱟᱵᱚᱱ ᱚᱰᱚᱠᱚᱜ ᱠᱷᱟᱱ ᱫᱚ ᱱᱟᱯᱟᱭᱚᱜᱼᱟ᱾ ᱱᱚᱜᱼᱚ ᱱᱚᱣᱟ ᱠᱟᱛᱷᱟ ᱜᱮ ᱠᱟᱹᱴᱤᱡ ᱤᱧ ᱥᱮᱭᱟᱨ ᱧᱚᱜ ᱠᱮᱜᱼᱟ᱾ ᱟᱨ ᱚᱠᱟ ᱠᱚᱥᱮᱫ ᱱᱚᱣᱟ ᱦᱚᱭ ᱵᱟᱹᱨᱰᱩ ᱥᱮᱴᱮᱨ ᱞᱮᱱᱟ ᱥᱮ ᱵᱟᱝ ᱥᱮᱴᱮᱨ ᱟᱠᱟᱱᱟ, ᱠᱚᱢᱮᱱᱴ ᱠᱟᱛᱮ ᱯᱮ ᱵᱟᱲᱟᱭ ᱦᱚᱪᱚᱧᱟ᱾ ᱱᱚᱣᱟ ᱵᱷᱤᱰᱤᱭᱳ ᱫᱚ ᱦᱟᱸᱜ ᱱᱚᱛᱮ ᱨᱮᱜᱮᱧ ᱢᱩᱪᱟᱹᱫ ᱠᱮᱜᱼᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾